ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱤᱢᱯᱚᱨᱴᱮᱱᱴ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ, ᱟᱨ ᱚᱱᱟ ᱮᱴᱠᱮᱴᱚᱬᱮ ᱫᱚ ᱵᱟᱵᱟ ᱜᱚᱡᱽᱡᱮᱥᱚᱨ ᱜᱟᱭᱟᱱ ᱵᱟᱹᱠᱷᱩᱞ, ᱡᱟᱦᱟᱸ ᱟᱵᱚᱣᱟᱜ ᱡᱟᱛᱨᱟ ᱢᱮᱱᱟᱜᱼᱟ, ᱥᱩᱯᱟᱨ ᱦᱤᱴ ᱡᱟᱛᱨᱟ ᱯᱟᱹᱴᱤ, ᱡᱟᱦᱟᱸ ᱫᱚ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱜᱚᱴᱟ ᱜᱮ ᱥᱮᱱᱚᱜ ᱠᱟᱱ ᱛᱟᱦᱮᱸᱜ ᱟᱭ, ᱧᱩᱛᱩᱢ ᱛᱟᱦᱮᱸ ᱠᱟᱱᱟ, ᱚᱱᱠᱟᱱ ᱯᱟᱹᱴᱤ ᱥᱟᱞᱟᱜ ᱢᱤᱫ ᱮᱴᱠᱮᱴᱚᱬᱮ ᱦᱩᱭ ᱟᱠᱟᱱᱟ᱾ ᱮᱴᱠᱮᱴᱚᱬᱮ ᱢᱮᱱᱫᱚ ᱡᱟᱛᱨᱟ ᱵᱟᱭ ᱦᱩᱭ ᱟᱠᱟᱱᱟ, ᱜᱚᱱᱰᱚᱜᱳᱞ ᱦᱩᱭ ᱟᱠᱟᱱᱟ᱾ ᱟᱡᱟᱜ ᱞᱟᱭᱤᱴ ᱥᱟᱣᱩᱱᱰ ᱠᱚᱠᱚ ᱜᱚᱜ ᱠᱟᱜᱼᱟ, ᱠᱚᱢᱤᱴᱤ ᱡᱟᱦᱟᱸ ᱛᱤᱱᱟᱹᱜ ᱜᱮ ᱪᱤᱭᱟᱹᱨ ᱠᱚ ᱯᱚᱠᱟᱣ ᱞᱮᱜᱼᱟ, ᱚᱱᱟ ᱠᱚ ᱯᱟᱵᱽᱞᱤᱠ ᱠᱚ ᱜᱚᱜ ᱠᱟᱜᱼᱟ᱾ ᱡᱟᱛᱨᱟ ᱞᱟᱥᱴ ᱨᱮ ᱠᱮᱱᱥᱮᱞ ᱮᱱᱟ᱾ ᱟᱨ ᱯᱟᱹᱴᱤ ᱠᱚᱫᱚ ᱠᱚ ᱛᱟᱦᱮᱸ ᱠᱟᱱ ᱜᱮᱭᱟ, ᱡᱟᱥᱴ ᱱᱮᱦᱚᱨ ᱥᱮᱨᱮᱧ ᱛᱮᱫ ᱮᱛᱚᱦᱚᱵ ᱞᱮᱱᱟ, ᱤᱱᱟᱹ ᱯᱚᱨᱮ ᱜᱚᱱᱰᱚᱜᱳᱞ ᱥᱴᱟᱨᱴ ᱮᱱᱟ᱾ ᱪᱮᱫ ᱠᱷᱟᱹᱛᱤᱨ ᱜᱚᱱᱰᱚᱜᱳᱞ ᱥᱴᱟᱨᱴ ᱮᱱᱟ, ᱚᱠᱟ ᱡᱟᱭᱜᱟ ᱨᱮᱱᱟᱜ ᱜᱷᱚᱴᱚᱱᱟ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱯᱷᱩᱴᱮᱡᱽ ᱦᱚᱸ ᱤᱧ ᱴᱷᱮᱱ ᱢᱮᱱᱟᱜᱼᱟ, ᱚᱱᱟ ᱥᱟᱱᱟᱢ ᱞᱮᱠᱟᱱᱟᱜ ᱯᱷᱩᱴᱮᱡᱽ ᱤᱧ ᱧᱮᱞ ᱦᱚᱪᱚ ᱫᱟᱲᱮᱭᱟᱯᱮᱭᱟ᱾ ᱠᱟᱛᱷᱟ ᱫᱚ ᱦᱩᱭᱩᱜ ᱠᱟᱱᱟ, ᱵᱷᱩᱛᱯᱟᱫᱟ, ᱡᱟᱦᱟᱸ ᱟᱵᱚ ᱱᱚᱰᱮ ᱨᱟᱡᱽᱜᱷᱟᱴ ᱯᱮ ᱟᱸᱡᱚᱢ ᱠᱟᱜ ᱛᱟᱵᱚᱱᱟ, ᱵᱟᱞᱮᱥᱚᱨ ᱰᱤᱥᱴ ᱨᱮᱱᱟᱜ ᱨᱟᱡᱽᱜᱷᱟᱴ ᱥᱩᱨ ᱨᱮ ᱢᱤᱫᱴᱮᱱ ᱵᱷᱩᱛᱯᱟᱫᱟ ᱮᱨᱤᱭᱟ ᱢᱮᱱᱟᱜ ᱠᱟᱜᱼᱟ᱾ ᱚᱱᱟ ᱫᱚ ᱟᱹᱰᱤ ᱥᱮᱫᱟᱭ ᱠᱷᱚᱱ ᱜᱮ ᱚᱸᱰᱮ ᱡᱟᱛᱨᱟ ᱚᱱᱩᱥᱴᱷᱟᱱ ᱢᱮᱱᱟᱜ ᱠᱟᱜᱼᱟ, ᱡᱟᱛᱨᱟ ᱠᱚ ᱠᱚᱨᱟᱣ ᱦᱚᱪᱚᱭᱟ ᱥᱟᱠᱨᱟᱛ ᱫᱚᱥᱟᱨ ᱫᱚᱥᱟᱨ 17 ᱛᱟᱹᱨᱤᱠᱷ ᱧᱤᱫᱟᱹ᱾ ᱛᱚ ᱤᱧ ᱦᱚᱸ ᱚᱱᱟ ᱠᱚᱢᱤᱴᱤ ᱨᱮ ᱡᱟᱛᱨᱟᱧ ᱠᱚᱨᱟᱣ ᱠᱟᱜᱼᱟ 2016 ᱥᱮ 17 ᱢᱟᱥᱤᱭᱟ ᱨᱮ ᱵᱷᱚᱸᱡᱽᱵᱤᱨ ᱚᱯᱮᱨᱟ ᱯᱟᱥᱴᱟ ᱠᱷᱚᱱ ᱤᱧ ᱡᱟᱛᱨᱟ ᱠᱟᱜ ᱟᱹᱧ ᱚᱱᱟ ᱠᱚᱢᱤᱴᱤ ᱥᱟᱞᱟᱜ᱾ ᱠᱚᱢᱮᱰᱤ ᱩᱱ ᱡᱚᱠᱷᱚᱱ ᱤᱧ ᱠᱚᱨᱟᱣᱮᱫ ᱛᱟᱦᱮᱸᱜᱼᱟ ᱟᱨ ᱠᱳᱨᱤᱭᱳᱜᱨᱟᱯᱷᱤᱭᱮᱫ ᱛᱟᱦᱮᱸᱜ ᱤᱧ ᱡᱟᱛᱨᱟ ᱨᱮ᱾ ᱛᱚ ᱚᱱᱟ ᱠᱚᱢᱤᱴᱤ ᱠᱚᱫᱚ ᱠᱚ ᱵᱷᱟᱹᱜᱤ ᱜᱮᱭᱟ, ᱢᱮᱱᱠᱷᱟᱱ ᱩᱱ ᱡᱚᱠᱷᱚᱱ ᱫᱚ ᱚᱱᱠᱟ ᱱᱟᱣᱟ ᱱᱟᱣᱟ ᱠᱚᱢᱤᱴᱤ ᱠᱚ ᱵᱮᱱᱟᱜ ᱠᱟᱱ ᱛᱟᱦᱮᱸᱜᱼᱟ, ᱩᱱᱟᱹᱜ ᱦᱚᱸ ᱦᱚᱲ ᱠᱚ ᱵᱟᱠᱚ ᱦᱤᱡᱩᱜ ᱠᱟᱱ ᱛᱟᱦᱮᱸᱜᱼᱟ᱾ ᱦᱚᱲ ᱠᱚ ᱦᱤᱡᱩᱜ ᱛᱟᱦᱮᱸᱜᱼᱟ, ᱢᱟᱱᱮ ᱡᱟᱦᱟᱸ ᱛᱤᱱᱟᱹᱜ ᱪᱤᱭᱟᱹᱨ ᱛᱟᱦᱮᱱᱟ ᱤᱱᱟᱹᱜ ᱜᱟᱱ ᱜᱮ᱾ ᱢᱮᱱᱠᱷᱟᱱ ᱱᱤᱭᱟᱹ ᱫᱷᱟᱣ ᱡᱟᱦᱟᱸ ᱞᱮᱠᱟ ᱥᱳᱥᱟᱞ ᱢᱤᱰᱤᱭᱟ ᱨᱮ ᱢᱤᱫᱴᱟᱝ ᱧᱩᱛᱩᱢᱮ ᱟᱨᱡᱟᱣ ᱠᱟᱜᱼᱟᱭ ᱵᱟᱵᱟ ᱜᱚᱡᱽᱡᱮᱥᱚᱨ ᱜᱟᱭᱟᱱ ᱵᱟᱹᱠᱷᱩᱞ, ᱩᱱᱤ ᱧᱮᱞ ᱵᱟᱠᱷᱨᱟ ᱦᱚᱲ ᱠᱚ ᱛᱟᱯᱟᱢ ᱠᱟᱱᱟ᱾ ᱧᱮᱞ ᱵᱟᱠᱷᱨᱟ ᱢᱟᱱᱮ ᱤᱧ ᱦᱚᱧ ᱥᱮᱱᱚᱜᱼᱟ, ᱤᱧ ᱦᱚᱧ ᱥᱮᱱᱚᱜᱼᱟ᱾ ᱟᱫᱚ ᱡᱩᱫᱤ ᱚᱱᱟ ᱵᱚᱱ ᱵᱟᱲᱟᱭ ᱫᱟᱲᱮᱭᱟᱜ ᱠᱟᱱᱟ ᱥᱳᱥᱟᱞ ᱢᱤᱰᱤᱭᱟ ᱢᱟᱫᱽᱫᱷᱚᱢ ᱛᱮ ᱵᱟᱵᱟ ᱜᱚᱡᱽᱡᱮᱥᱚᱨᱟᱜ ᱧᱩᱛᱩᱢ ᱢᱮᱱᱟᱜ ᱠᱟᱜᱼᱟ, ᱛᱚᱵᱮ ᱫᱚ ᱚᱱᱟ ᱞᱮᱵᱮᱞ ᱨᱮᱱᱟᱜ ᱥᱤᱠᱩᱨᱤᱴᱤ ᱵᱮᱵᱚᱥᱛᱷᱟ ᱫᱚᱨᱠᱟᱨ ᱛᱟᱦᱮᱸ ᱠᱟᱱᱟ ᱵᱷᱩᱛᱯᱟᱫᱟ ᱠᱚᱢᱤᱴᱤ ᱯᱟᱥᱴᱟ ᱠᱷᱚᱱ᱾ ᱟᱫᱚ ᱵᱷᱩᱛᱯᱟᱫᱟ ᱨᱮ ᱡᱟᱦᱟᱸ ᱡᱟᱛᱨᱟ ᱦᱩᱭᱱᱟ, ᱠᱚᱢᱤᱴᱤ ᱱᱤᱱᱟᱹᱜ ᱜᱤᱧ ᱢᱮᱛᱟ ᱠᱚᱣᱟ, ᱟᱠᱚ ᱢᱮᱱᱮᱡᱽᱢᱮᱱᱴ ᱨᱮ ᱠᱟᱹᱴᱤᱡ ᱮᱴᱠᱮᱴᱚᱬᱮ ᱦᱩᱭ ᱠᱚᱜᱼᱟ᱾ ᱢᱮᱱᱮᱡᱽᱢᱮᱱᱴ ᱨᱮ ᱮᱴᱠᱮᱴᱚᱬᱮ ᱦᱩᱭ ᱟᱠᱟᱱ ᱠᱷᱟᱹᱛᱤᱨ ᱩᱱ ᱢᱟᱨᱟᱝ ᱮᱴᱠᱮᱴᱚᱬᱮ ᱦᱩᱭ ᱟᱠᱟᱱᱟ᱾ ᱢᱟᱱᱮ ᱮᱴᱠᱮᱴᱚᱬᱮ ᱢᱟᱱᱮ ᱱᱚᱝᱠᱟ, ᱟᱵᱚ ᱢᱮᱱᱮᱡᱽᱢᱮᱱᱴ ᱨᱮ ᱩᱱᱠᱩ ᱥᱤᱠᱩᱨᱤᱴᱤ ᱵᱮᱵᱚᱥᱛᱷᱟ ᱩᱱᱟᱹᱜ ᱴᱟᱭᱤᱴ ᱵᱟᱠᱚ ᱫᱚᱦᱚ ᱠᱟᱜᱼᱟ᱾ ᱯᱟᱹᱛᱭᱟᱹᱣᱮᱱ ᱠᱚ ᱵᱟᱠᱚ ᱯᱟᱹᱛᱭᱟᱹᱣᱮᱱ ᱠᱚ ᱩᱱᱟᱹᱜ ᱴᱟᱭᱤᱴ ᱵᱟᱝ ᱛᱟᱦᱮᱸ ᱠᱟᱱᱟ᱾ ᱠᱟᱨᱚᱱ ᱫᱚ ᱦᱩᱭᱩᱜ ᱠᱟᱱᱟ, ᱡᱟᱦᱟᱸ ᱞᱮᱠᱟ ᱠᱨᱤᱠᱮᱴ ᱠᱷᱮᱞ ᱚᱞ ᱤᱱᱰᱤᱭᱟ ᱞᱮᱵᱮᱞ ᱨᱮ ᱠᱨᱤᱠᱮᱴ ᱠᱷᱮᱞ ᱦᱩᱭᱩᱜ ᱠᱟᱱᱟ ᱵᱟᱨᱚᱵᱟᱴᱤ ᱥᱴᱮᱰᱤᱭᱟᱢ ᱨᱮ, ᱟᱨ ᱵᱟᱝ ᱦᱟᱭᱫᱨᱟᱵᱟᱫᱽ ᱠᱚᱨᱮ, ᱠᱳᱞᱠᱟᱛᱟ ᱠᱚᱨᱮ, ᱤᱰᱮᱱ ᱜᱟᱨᱰᱮᱱ, ᱢᱩᱢᱵᱟᱭ ᱨᱮ, ᱛᱚ ᱱᱚᱜᱼᱚ ᱱᱚᱝᱠᱟ ᱡᱮ ᱢᱟᱨᱟᱝ ᱢᱟᱨᱟᱝ ᱢᱮᱱᱟᱜ ᱠᱟᱜᱼᱟ ᱥᱴᱮᱰᱤᱭᱟᱢ ᱨᱮ, ᱩᱱᱟᱹᱜ ᱱᱮᱥᱱᱟᱞ ᱤᱱᱴᱟᱨᱱᱮᱥᱱᱟᱞ ᱴᱤᱢ ᱦᱮᱡ ᱠᱟᱛᱮᱫ ᱠᱚ ᱠᱷᱮᱞᱮᱜᱼᱟ, ᱮᱱᱛᱮ ᱨᱮᱦᱚᱸ ᱜᱚᱱᱰᱚᱜᱳᱞ ᱵᱟᱝ ᱦᱩᱭᱩᱜ ᱠᱟᱱᱟ, ᱮᱴᱠᱮᱴᱚᱬᱮ ᱵᱟᱭ ᱦᱩᱭᱩᱜ ᱠᱟᱱᱟ᱾ ᱫᱩᱲᱩᱵ ᱠᱟᱛᱮᱫ ᱟᱨᱟᱢ ᱥᱮ ᱠᱷᱮᱞ ᱧᱮᱞ ᱠᱟᱛᱮᱫ ᱦᱟᱡᱟᱨ ᱦᱟᱡᱟᱨ ᱴᱤᱠᱚᱴ, 5000, 10,000, 1000, 2000, ᱚᱱᱠᱟ ᱦᱟᱡᱟᱨ ᱦᱟᱡᱟᱨ ᱴᱤᱠᱚᱴ ᱠᱤᱨᱤᱧ ᱠᱟᱛᱮᱫ ᱠᱚ ᱧᱮᱞᱮᱜᱼᱟ ᱠᱷᱮᱞ᱾ ᱟᱫᱚ ᱠᱟᱛᱷᱟ ᱫᱚ ᱦᱩᱭᱩᱜ ᱠᱟᱱᱟ, ᱡᱟᱛᱨᱟ ᱴᱤᱠᱚᱴ 100 ᱛᱟᱦᱮᱱ ᱠᱟᱱᱟ, 150 ᱛᱟᱦᱮᱱ ᱠᱟᱱᱟ, ᱱᱮᱜᱼᱮ ᱱᱤᱱᱟᱹᱜ ᱴᱤᱠᱚᱴ ᱵᱷᱤᱛᱤᱨ ᱨᱮᱦᱚᱸ ᱚᱠᱟᱨᱮ 2-3 ᱦᱟᱡᱟᱨ ᱦᱚᱲ ᱠᱚ ᱛᱟᱦᱮᱱ ᱠᱟᱱᱟ, ᱱᱤᱭᱟᱹ ᱵᱷᱤᱛᱤᱨ ᱨᱮ ᱟᱵᱚᱨᱮᱱ ᱥᱤᱠᱩᱨᱤᱴᱤ ᱵᱮᱵᱚᱥᱛᱷᱟ ᱟᱹᱰᱤ ᱰᱮᱢᱮᱡᱽ ᱜᱮᱭᱟ᱾ ᱱᱚᱣᱟ ᱵᱟᱠᱷᱨᱟ ᱟᱵᱚ ᱵᱚᱱ ᱵᱷᱟᱹᱵᱤᱭᱟ, ᱳ, ᱵᱟᱨᱭᱟ ᱜᱟᱱ ᱦᱳᱢᱜᱟᱨᱰ ᱛᱟᱱᱟᱜ ᱵᱟᱠᱷᱟᱡ ᱦᱟᱵᱤᱞᱫᱟᱨ ᱛᱟᱱᱟᱜ ᱠᱤᱱ ᱦᱤᱡᱩᱜ ᱠᱷᱟᱱ ᱜᱮ, ᱤᱱᱟᱹ ᱠᱚᱱᱮᱥᱴᱮᱵᱚᱞ ᱠᱷᱟᱱ ᱜᱮ ᱠᱟᱹᱢᱤ ᱛᱚᱨᱟᱜᱼᱟ᱾ ᱢᱮᱱᱠᱷᱟᱱ ᱵᱟᱠᱚ ᱵᱟᱲᱟᱭᱟ ᱡᱮ ᱜᱚᱱᱰᱚᱜᱳᱞ ᱦᱩᱭᱩᱜ ᱠᱷᱟᱱ ᱪᱤᱠᱟᱹᱛᱮ ᱵᱚᱱ ᱟᱴᱠᱟᱣ ᱫᱟᱲᱮᱭᱟᱜᱼᱟ᱾ ᱚᱱᱟ ᱵᱟᱠᱷᱨᱟ ᱯᱩᱞᱤᱥ ᱯᱨᱚᱥᱟᱥᱚᱱ ᱦᱚᱸ ᱦᱚᱦᱚ ᱫᱚᱨᱠᱟᱨ ᱛᱟᱦᱮᱸ ᱠᱟᱱᱟ᱾ ᱦᱩᱭ ᱫᱟᱲᱮᱭᱟᱜᱼᱟ ᱩᱱᱟᱹᱜ ᱢᱟᱛᱨᱟ ᱨᱮ ᱚᱸᱰᱮ ᱥᱤᱠᱩᱨᱤᱴᱤ ᱵᱮᱵᱚᱥᱛᱷᱟ ᱵᱟᱝ ᱛᱟᱦᱮᱸ ᱠᱟᱱᱟ᱾ ᱟᱫᱚ ᱠᱟᱛᱷᱟ ᱫᱚ ᱱᱚᱝᱠᱟᱭᱮᱱᱟ, ᱱᱮᱦᱚᱨ ᱥᱮᱨᱮᱧ ᱮᱛᱚᱦᱚᱵ ᱮᱱᱟ, ᱯᱟᱵᱽᱞᱤᱠ ᱠᱚ ᱵᱚᱞᱚᱭᱮᱱᱟ, ᱡᱚᱠᱷᱚᱱ ᱪᱤᱭᱟᱹᱨ ᱵᱟᱠᱚ ᱧᱟᱢ ᱞᱮᱜᱼᱟ᱾ ᱪᱤᱭᱟᱹᱨ ᱵᱟᱠᱚ ᱧᱟᱢ ᱞᱮᱜᱼᱟ᱾ ᱪᱤᱭᱟᱹᱨ ᱵᱟᱝ ᱧᱟᱢ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱪᱤᱭᱟᱹᱨ ᱵᱷᱤᱛᱤᱨ ᱨᱮᱠᱚ ᱜᱤᱰᱤ ᱞᱮᱜᱼᱟ, ᱤᱱᱟᱹᱜ ᱪᱤᱭᱟᱹᱨ ᱫᱚᱠᱚ ᱟᱹᱠᱷᱨᱤᱧ ᱪᱟᱵᱟ ᱠᱮᱜᱼᱟ᱾ ᱚᱱᱟ ᱥᱟᱞᱟᱜ ᱛᱮ ᱚᱱᱟ ᱨᱮᱱᱟᱜ ᱟᱨᱦᱚᱸ ᱢᱟᱱᱮ ᱮᱠᱥᱴᱨᱟ ᱴᱤᱠᱚᱴ ᱠᱚ ᱟᱹᱠᱷᱨᱤᱧ ᱠᱟᱜᱼᱟ᱾ ᱢᱟᱱᱮ ᱡᱟᱦᱟᱸ ᱛᱤᱱᱟᱹᱜ ᱪᱤᱭᱟᱹᱨ, ᱥᱚᱯᱳᱡᱽ ᱪᱤᱭᱟᱹᱨ ᱠᱚ ᱜᱤᱰᱤ ᱠᱟᱜᱼᱟ 3000 ᱴᱤ, ᱱᱚᱰᱮ ᱫᱚ ᱴᱤᱠᱚᱴ ᱫᱚᱠᱚ ᱟᱹᱠᱷᱨᱤᱧ ᱠᱟᱜᱼᱟ 4000, ᱵᱟᱠᱷᱟᱡ 5000, ᱵᱟᱠᱷᱟᱡ 500 ᱦᱚᱸ ᱵᱟᱹᱲᱛᱤ ᱠᱚ ᱟᱹᱠᱷᱨᱤᱧ ᱦᱚᱪᱚᱱᱚᱜ, 3000 ᱡᱟᱭᱜᱟ ᱨᱮ 3500 ᱠᱚ ᱟᱹᱠᱷᱨᱤᱧ ᱦᱚᱪᱚᱱᱚᱜ᱾ ᱟᱨ ᱵᱟᱠᱷᱟᱡ ᱫᱚ 1000 ᱴᱤ ᱡᱩᱫᱤ ᱪᱤᱭᱟᱹᱨ ᱠᱚ ᱜᱤᱰᱤ ᱠᱟᱜᱼᱟ, ᱱᱚᱰᱮ ᱠᱚ ᱟᱹᱠᱷᱨᱤᱧ ᱠᱟᱜᱼᱟ ᱴᱤᱠᱚᱴ 1500᱾ ᱢᱤᱫᱴᱟᱝ ᱠᱟᱛᱷᱟ ᱨᱤᱧ ᱞᱟᱹᱭᱮᱜᱼᱟ, ᱮᱠᱡᱟᱠᱴ ᱠᱟᱛᱷᱟ ᱦᱟᱸᱜ ᱵᱟᱹᱧ ᱵᱟᱲᱟᱭᱟ ᱛᱤᱱᱟᱹᱜ ᱴᱤ ᱪᱤᱭᱟᱹᱨ ᱠᱚ ᱜᱤᱰᱤ ᱞᱮᱜᱼᱟ ᱟᱨ ᱛᱤᱱᱟᱹᱜ ᱴᱤ ᱴᱤᱠᱚᱴ ᱠᱚ ᱟᱹᱠᱷᱨᱤᱧ ᱞᱮᱜᱼᱟ᱾ ᱟᱫᱚ ᱩᱱᱠᱩ ᱡᱮ 500 ᱦᱩᱭᱮᱱ, 100 ᱦᱩᱭᱮᱱ, 200 ᱦᱩᱭᱮᱱ, ᱩᱱᱠᱩ ᱡᱮ ᱦᱚᱲ ᱠᱚ ᱵᱚᱞᱚᱭᱮᱱ ᱫᱚ, 100 ᱴᱟᱠᱟ ᱮᱢ ᱠᱟᱛᱮᱫ ᱠᱚ ᱵᱚᱞᱚ ᱟᱠᱟᱱᱟ, ᱢᱤᱫᱴᱟᱝ ᱪᱤᱭᱟᱹᱨ ᱨᱮᱠᱚ ᱫᱩᱲᱩᱵᱼᱟ ᱟᱨ ᱡᱟᱛᱨᱟ ᱠᱚ ᱧᱮᱞᱟ᱾ ᱡᱩᱫᱤ ᱚᱸᱰᱮ ᱪᱟᱞᱟᱣ ᱠᱟᱛᱮ ᱛᱤᱸᱜᱩᱱᱟᱭ, ᱱᱤᱦᱟᱹᱛᱤ ᱩᱱᱤ ᱢᱟᱭ ᱟᱹᱲᱤᱥᱚᱜᱼᱟᱭ, ᱨᱟᱹᱜᱤᱜᱼᱟᱭ᱾ ᱛᱚ ᱜᱷᱚᱴᱚᱱᱟ ᱯᱩᱨᱟᱹ ᱮᱠᱡᱟᱠᱴ ᱱᱚᱝᱠᱟ ᱜᱮ ᱦᱩᱭ ᱟᱠᱟᱱᱟ᱾ ᱵᱚᱞᱚ ᱟᱠᱟᱱᱟ ᱠᱚ ᱵᱷᱤᱛᱤᱨ, ᱫᱩᱲᱩᱵ ᱵᱟᱠᱷᱨᱟ ᱪᱤᱭᱟᱹᱨ ᱵᱟᱹᱱᱩᱜᱼᱟ, ᱪᱤᱭᱟᱹᱨ ᱯᱮᱨᱮᱡ ᱪᱟᱵᱟ ᱟᱠᱟᱱᱟ ᱟᱨ ᱱᱮᱦᱚᱨ ᱥᱮᱨᱮᱧ ᱮᱛᱚᱦᱚᱵ ᱮᱱᱟ᱾ ᱟᱫᱚ ᱚᱸᱰᱮ ᱠᱷᱚᱡ ᱜᱮ ᱟᱫᱚ ᱮᱛᱚᱦᱚᱵᱚᱜᱼᱟ ᱜᱚᱱᱰᱚᱜᱳᱞ ᱫᱚ᱾ ᱱᱚᱜᱼᱚᱭ ᱡᱮ ᱱᱟᱥᱮᱱᱟᱜ ᱵᱷᱩᱞ ᱵᱟᱠᱷᱨᱟ ᱵᱟᱨ ᱦᱚᱲ ᱦᱚᱸ ᱡᱩᱫᱤ ᱚᱸᱰᱮ ᱴᱤᱠᱚᱴ ᱠᱟᱛᱮᱫ ᱪᱤᱭᱟᱹᱨ ᱵᱟᱹᱠᱤᱱ ᱧᱟᱢ ᱠᱮᱭᱟ, ᱩᱱᱠᱤᱱ ᱦᱚᱸ ᱜᱚᱱᱰᱚᱜᱳᱞ ᱠᱮᱭᱟ ᱠᱤᱱ᱾ ᱵᱟᱵᱚᱱ ᱪᱤᱠᱟᱹ ᱫᱟᱲᱮᱭᱟᱜᱼᱟ᱾ ᱟᱵᱚ ᱦᱚᱠ ᱯᱩᱭᱥᱟᱹ ᱠᱤᱱ ᱮᱢ ᱠᱟᱜᱼᱟ, ᱟᱵᱚ ᱪᱤᱭᱟᱹᱨ ᱵᱟᱵᱚᱱ ᱮᱢ ᱠᱟᱣᱟᱫ ᱠᱤᱱᱟ, ᱟᱵᱚᱣᱟᱜ ᱵᱷᱩᱞ ᱢᱮᱱᱟᱜᱼᱟ᱾ ᱛᱚ ᱚᱸᱰᱮ ᱜᱮ ᱚᱱᱠᱟ ᱜᱮ ᱜᱷᱚᱴᱚᱱᱟ ᱦᱩᱭᱱᱟ᱾ ᱤᱱᱟᱹ ᱛᱟᱭᱚᱢ ᱦᱟᱸᱜ ᱜᱚᱱᱰᱚᱜᱳᱞ ᱦᱩᱭᱱᱟ᱾ ᱜᱚᱱᱰᱚᱜᱳᱞ ᱦᱩᱭᱮᱱ ᱯᱚᱨᱮ ᱡᱚᱛᱚ ᱦᱚᱲ ᱠᱚ ᱦᱟᱣ ᱦᱟᱣ ᱮᱱᱟ, ᱡᱟᱛᱨᱟ ᱵᱚᱱᱫ ᱮᱱᱟ᱾ ᱞᱟᱥᱴ ᱨᱮ ᱟᱫᱚ ᱜᱚᱱᱰᱚᱜᱳᱞ ᱦᱩᱭᱩᱜ ᱠᱷᱟᱱ ᱢᱟ ᱢᱤᱫᱴᱟᱝ ᱠᱚᱢᱚᱱ ᱟᱵᱚ ᱥᱟᱱᱛᱟᱲ ᱦᱚᱲᱟᱜ ᱢᱤᱫᱴᱟᱝ ᱠᱚᱢᱚᱱ ᱵᱮᱢᱟᱨ ᱢᱮᱱᱟᱜ ᱠᱟᱜᱼᱟ, ᱚᱱᱟ ᱫᱚ ᱦᱩᱭᱩᱜ ᱠᱟᱱᱟ 30 ᱴᱟᱠᱟ ᱛᱮ ᱴᱤᱠᱚᱴ ᱤᱧ ᱠᱟᱹᱴᱤ ᱠᱮᱫ, 100 ᱴᱟᱠᱟ ᱛᱮ ᱴᱤᱠᱚᱴ ᱤᱧ ᱠᱟᱹᱴᱤ ᱠᱮᱫ, 5 ᱴᱟᱠᱟ ᱛᱮ ᱴᱤᱠᱚᱴ ᱤᱧ ᱠᱟᱹᱴᱤ ᱠᱮᱫ, ᱪᱤᱭᱟᱹᱨ ᱫᱚ ᱵᱷᱟᱹᱭᱤᱧ ᱜᱚᱜ ᱜᱮᱭᱟ᱾ ᱟᱨ ᱚᱱᱟᱜᱮ ᱦᱩᱭᱱᱟ, ᱞᱟᱥᱴ ᱨᱮ ᱪᱤᱭᱟᱹᱨ ᱠᱚ ᱜᱚᱜ ᱠᱟᱜᱼᱟ, ᱡᱷᱚᱛᱚ ᱠᱚ ᱜᱚᱜ ᱪᱟᱵᱟ ᱠᱟᱜᱼᱟ, ᱢᱤᱫᱴᱟᱝ ᱦᱚᱸ ᱵᱟᱹᱱᱩᱜ ᱠᱟᱜᱼᱟ᱾ ᱟᱨ ᱩᱱᱠᱩ ᱪᱤᱭᱟᱹᱨ ᱡᱚ ᱴᱮᱱᱴ ᱵᱟᱞᱟ ᱡᱟᱦᱟᱸᱭ, ᱩᱱᱠᱩ ᱦᱚᱸᱠᱚ ᱯᱷᱳᱱ ᱟᱹᱫᱤᱧ ᱛᱟᱦᱮᱸᱜᱼᱟ, ᱟᱨ ᱜᱚᱢᱠᱮ, ᱱᱚᱜᱼᱚᱭ ᱱᱚᱝᱠᱟ ᱟᱞᱮᱭᱟᱜ ᱪᱤᱭᱟᱹᱨ ᱢᱟᱠᱚ ᱜᱚᱜ ᱪᱟᱵᱟ ᱠᱮᱜᱼᱟ, ᱠᱟᱹᱴᱤᱡ ᱥᱳᱥᱟᱞ ᱢᱤᱰᱤᱭᱟ ᱢᱟᱫᱽᱫᱷᱚᱢ ᱛᱮ ᱞᱟᱹᱭ ᱧᱚᱜ ᱵᱤᱱ, ᱪᱤᱭᱟᱹᱨ ᱠᱚᱠᱚ ᱟᱹᱜᱩ ᱨᱩᱣᱟᱹᱲ ᱠᱟᱜ ᱢᱟ, ᱟᱞᱮ ᱫᱚ ᱪᱮᱫ ᱞᱮ ᱵᱷᱩᱞ ᱠᱟᱜᱼᱟ? ᱟᱞᱮ ᱢᱟ ᱪᱤᱭᱟᱹᱨ ᱞᱮ ᱮᱢ ᱞᱮᱜᱼᱟ ᱵᱷᱟᱲᱟ ᱛᱮ, ᱠᱚᱢᱤᱴᱤ ᱡᱟᱛᱨᱟ ᱵᱟᱝ ᱦᱩᱭᱩᱜᱼᱟ, ᱦᱩᱭᱩᱜᱼᱟ, ᱜᱚᱱᱰᱚᱜᱳᱞ ᱦᱩᱭᱩᱜᱼᱟ, ᱚᱱᱟ ᱫᱚ ᱠᱚᱢᱤᱴᱤ ᱪᱮᱛᱟᱱ ᱨᱮ ᱰᱤᱯᱮᱱᱰ ᱮᱜᱼᱟᱭ᱾ ᱢᱮᱱᱠᱷᱟᱱ ᱟᱞᱮᱭᱟᱜ ᱪᱤᱭᱟᱹᱨ ᱠᱚ ᱤᱫᱤ ᱠᱮᱜᱼᱟ, ᱟᱞᱮᱭᱟᱜ ᱦᱚᱸᱛᱚ ᱚᱱᱟ ᱤᱫᱤ ᱠᱟᱛᱮ ᱟᱞᱮ ᱞᱮ ᱟᱹᱥᱩᱞᱚᱜ ᱠᱟᱱ ᱛᱟᱦᱮᱸᱫ᱾ ᱟᱫᱚ ᱜᱚᱢᱠᱮ ᱛᱟᱹᱠᱤᱱ ᱴᱷᱤᱠ ᱠᱟᱛᱷᱟ ᱜᱮᱠᱤᱱ ᱞᱟᱹᱭ ᱠᱟᱜᱼᱟ, ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱛᱚᱵᱮ ᱫᱚ ᱡᱩᱫᱤ ᱪᱤᱭᱟᱹᱨ ᱵᱚᱱ ᱜᱚᱜ ᱠᱟᱜᱼᱟ, ᱚᱵᱚᱥᱥᱚ ᱪᱮᱫ ᱤᱧ ᱞᱟᱹᱭᱟ, ᱢᱤᱫ ᱯᱟᱥᱴᱟ ᱛᱮ ᱩᱭᱦᱟᱹᱨ ᱟᱹᱪᱩᱨ ᱞᱮᱠᱷᱟᱱ ᱫᱚ ᱪᱤᱭᱟᱹᱨ ᱫᱚ ᱟᱵᱚ ᱴᱮᱱᱴ ᱵᱟᱞᱟᱣᱟᱜ ᱠᱟᱱᱟ, ᱩᱱᱠᱩ ᱦᱚᱸ ᱚᱱᱟ ᱛᱮᱠᱚ ᱟᱹᱥᱩᱞᱚᱜ ᱠᱟᱱᱟ, ᱪᱤᱭᱟᱹᱨ ᱫᱚ ᱮᱢ ᱨᱩᱣᱟᱹᱲ ᱠᱟᱛᱷᱟ᱾ ᱟᱨ ᱡᱩᱫᱤ ᱟᱨ ᱢᱤᱫ ᱯᱟᱥᱴᱟ ᱛᱤᱧ ᱩᱭᱦᱟᱹᱨᱟ, ᱯᱟᱵᱽᱞᱤᱠ ᱞᱮᱠᱟᱛᱮ 100 ᱴᱟᱠᱟ ᱯᱩᱭᱥᱟᱹᱧ ᱮᱢ ᱠᱟᱜᱼᱟ, ᱭᱟ, 100 ᱴᱟᱠᱟ ᱢᱟᱧ ᱞᱚᱥ ᱮᱱᱟ, ᱪᱮᱫ ᱤᱧ ᱤᱫᱤ ᱛᱟᱨᱟᱭᱟ? ᱦᱮᱸ, ᱠᱚᱢᱤᱴᱤ ᱡᱟᱦᱟᱸᱭᱮᱱ ᱜᱮ, ᱴᱮᱱᱴ ᱵᱟᱞᱟᱭ ᱡᱟᱦᱟᱸᱭᱮᱱ ᱜᱮ, ᱤᱧ ᱥᱟᱞᱟᱜ ᱛᱮ ᱪᱤᱭᱟᱹᱨ ᱢᱮᱱᱟᱜᱼᱟ, ᱪᱤᱭᱟᱹᱨ ᱨᱮ ᱫᱩᱲᱩᱵ ᱵᱟᱠᱷᱨᱟ ᱯᱩᱭᱥᱟᱹᱧ ᱮᱢ ᱠᱟᱜᱼᱟ, ᱦᱟᱯᱮ ᱪᱤᱭᱟᱹᱨ ᱜᱤᱧ ᱜᱚᱜ ᱞᱮᱜᱮ᱾ ᱟᱫᱚ ᱚᱱᱟ ᱵᱷᱟᱹᱵᱤ ᱠᱟᱛᱮ ᱪᱤᱭᱟᱹᱨ ᱠᱚ ᱜᱚᱜ ᱠᱟᱜᱼᱟ, ᱚᱱᱟ ᱠᱮᱥ ᱨᱮᱫᱚ ᱵᱟᱵᱚᱱ ᱪᱤᱠᱟᱹ ᱫᱟᱲᱮᱭᱟᱜᱼᱟ᱾ ᱩᱱᱤ ᱦᱚᱲ ᱡᱩᱫᱤ ᱞᱟᱹᱭᱟᱭ, "ᱵᱟᱝᱟ, 100 ᱴᱟᱠᱟᱧ ᱮᱢ ᱠᱟᱜᱼᱟ, ᱪᱤᱭᱟᱹᱨ ᱵᱟᱹᱧ ᱮᱢᱚᱜᱼᱟ", ᱴᱷᱤᱠ ᱜᱮᱭᱟ, ᱪᱤᱭᱟᱹᱨᱤᱧ ᱮᱢᱚᱜᱼᱟ, 100 ᱴᱟᱠᱟ ᱨᱤᱴᱟᱨᱱ ᱠᱟᱜ ᱛᱤᱧ ᱯᱮ᱾ ᱚᱱᱟ ᱢᱤᱫᱴᱟᱝ ᱵᱩᱫᱷᱤ᱾ ᱟᱯᱮ ᱡᱩᱫᱤ ᱠᱚᱢᱤᱴᱤ ᱵᱟᱞᱟ ᱱᱚᱝᱠᱟ ᱯᱮ ᱵᱩᱫᱷᱤ ᱫᱟᱲᱮᱭᱟᱜᱼᱟ, ᱟᱨ ᱢᱤᱫᱴᱮᱱ ᱥᱳᱥᱟᱞ ᱢᱤᱰᱤᱭᱟ ᱛᱮ ᱱᱚᱝᱠᱟ ᱢᱮᱥᱮᱡᱽ ᱢᱤᱫᱴᱟᱝ ᱟᱲᱟᱜ ᱯᱮ, ᱪᱤᱭᱟᱹᱨ ᱟᱹᱜᱩ ᱠᱟᱛᱮᱫ ᱦᱤᱡᱩᱜ ᱯᱮ, ᱡᱟᱦᱟᱸ ᱛᱤᱱᱟᱹᱜ ᱜᱮ ᱪᱤᱭᱟᱹᱨ ᱯᱮ ᱤᱫᱤ ᱠᱟᱜᱼᱟ, ᱟᱨ ᱟᱯᱮᱭᱟᱜ ᱴᱤᱠᱚᱴ ᱯᱩᱭᱥᱟᱹ ᱫᱚᱞᱮ ᱮᱢ ᱨᱩᱣᱟᱹᱲ ᱟᱯᱮᱭᱟ᱾ 100-100 ᱴᱟᱠᱟ ᱡᱟᱦᱟᱸ ᱛᱤᱱᱟᱹᱜ ᱠᱟᱛᱮᱫ ᱜᱮᱯᱮ ᱴᱤᱠᱚᱴ ᱠᱟᱜᱼᱟ, ᱴᱤᱠᱚᱴ ᱯᱩᱭᱥᱟᱹ ᱞᱮ ᱮᱢ ᱨᱩᱣᱟᱹᱲ ᱟᱯᱮᱭᱟ, ᱟᱨ ᱪᱤᱭᱟᱹᱨ ᱫᱚ ᱟᱹᱜᱩ ᱦᱚᱴᱚ ᱠᱟᱜ ᱯᱮ᱾ ᱟᱫᱚ ᱱᱚᱰᱮ ᱟᱨ ᱢᱤᱫᱴᱟᱝ ᱠᱟᱛᱷᱟ ᱨᱟᱠᱟᱵᱼᱟ, ᱩᱱᱤ ᱯᱟᱵᱽᱞᱤᱠ ᱮ ᱞᱟᱹᱭᱟᱭ, "ᱤᱧ ᱫᱚ ᱪᱤᱭᱟᱹᱨ ᱫᱚ ᱴᱤᱠᱚᱴ ᱯᱩᱭᱥᱟᱹ ᱢᱟᱱᱮ ᱨᱤᱴᱟᱨᱱ ᱵᱟᱠᱷᱨᱟ ᱫᱚ ᱵᱟᱹᱧ ᱴᱤᱠᱚᱴ ᱞᱮᱜᱼᱟ, ᱤᱧ ᱫᱚ ᱡᱟᱛᱨᱟ ᱧᱮᱞ ᱵᱟᱠᱷᱨᱟᱧ ᱴᱤᱠᱚᱴ ᱞᱮᱜᱼᱟ, ᱡᱟᱛᱨᱟ ᱪᱮᱫᱟᱜ ᱵᱟᱯᱮ ᱫᱮᱠᱷᱟᱣ ᱟᱹᱫᱤᱧᱟ? ᱤᱧ ᱡᱮ ᱤᱱ ᱦᱤᱞᱳᱜᱟᱜ ᱱᱟᱭᱤᱴ ᱵᱮᱠᱟᱨ ᱮᱱ ᱛᱤᱧᱟ, ᱤᱧᱤᱧ ᱪᱟᱞᱟᱣ ᱞᱮᱱᱟ ᱡᱟᱛᱨᱟ ᱧᱮᱞ, ᱡᱟᱛᱨᱟ ᱪᱮᱫᱟᱜ ᱵᱟᱯᱮ ᱫᱮᱠᱷᱟᱣ ᱟᱹᱫᱤᱧᱟ? ᱪᱮᱫᱟᱜ ᱯᱮ ᱮᱲᱮ ᱠᱤᱫᱤᱧᱟ?" ᱢᱟᱱᱮ ᱱᱚᱜᱼᱚᱭ ᱱᱚᱝᱠᱟ ᱠᱟᱛᱷᱟ ᱦᱚᱸ ᱨᱟᱠᱟᱵᱼᱟ᱾ ᱚᱱᱟ ᱠᱮᱥ ᱨᱮ ᱟᱫᱚ ᱟᱹᱰᱤᱜᱟᱱ ᱦᱚᱲ ᱫᱚ ᱪᱤᱭᱟᱹᱨ ᱵᱟᱝ ᱠᱚ ᱨᱤᱴᱟᱨᱱᱟ᱾ ᱟᱫᱚ ᱮᱱᱛᱮ ᱨᱮᱦᱚᱸ ᱟᱹᱰᱤᱜᱟᱱ ᱵᱩᱡᱷᱟᱹᱜ ᱦᱚᱲ ᱦᱚᱸ ᱢᱮᱱᱟᱜ ᱵᱚᱱᱟ, ᱡᱟᱦᱟᱸ ᱦᱩᱭ ᱟᱠᱟᱱᱟ ᱦᱩᱭ ᱟᱠᱟᱱᱟ, ᱴᱮᱱᱴ ᱵᱟᱞᱟ ᱪᱤᱭᱟᱹᱨ ᱫᱚᱵᱚᱱ ᱨᱩᱣᱟᱹᱲ ᱠᱟᱜ ᱠᱷᱟᱱ ᱫᱚ ᱵᱷᱟᱹᱜᱤᱜᱼᱟ᱾ ᱟᱨ ᱡᱟᱦᱟᱸ ᱨᱟᱹᱜᱤ ᱟᱹᱲᱤᱥ ᱢᱮᱱᱟᱜᱼᱟ, ᱚᱱᱟ ᱫᱚ ᱠᱚᱢᱤᱴᱤ ᱪᱮᱛᱟᱱ ᱨᱮᱵᱚᱱ ᱡᱷᱟᱲᱟᱣ ᱠᱷᱟᱱ ᱫᱚ ᱵᱮᱥᱚᱜᱚᱜᱼᱟ᱾ ᱟᱫᱚ ᱠᱚᱢᱤᱴᱤ ᱠᱷᱟᱹᱛᱤᱨ ᱛᱮ, ᱢᱟᱱᱮ ᱠᱚᱢᱤᱴᱤᱭᱟᱜ ᱱᱟᱥᱮᱱᱟᱜ ᱵᱷᱩᱞ ᱠᱷᱟᱹᱛᱤᱨ ᱱᱚᱰᱮ ᱪᱮᱫ ᱜᱷᱚᱴᱚᱱᱟ ᱜᱷᱚᱴᱟᱭᱮᱱᱟ? ᱴᱮᱱᱴ ᱵᱟᱞᱟ ᱞᱚᱥ ᱨᱮ ᱯᱟᱲᱟᱣᱮᱱᱟ, ᱴᱮᱱᱴ ᱵᱟᱞᱟ ᱪᱤᱭᱟᱹᱨ ᱠᱚ ᱤᱫᱤ ᱠᱮᱫ ᱛᱟᱭᱟ᱾ ᱟᱪᱪᱷᱟ, ᱡᱟᱛᱨᱟ ᱯᱟᱹᱴᱤ ᱪᱮᱫ ᱮ ᱵᱷᱩᱞ ᱞᱮᱜᱼᱟ? ᱩᱱᱤ ᱢᱟ ᱡᱟᱛᱨᱟ ᱫᱮᱠᱷᱟᱣ ᱮ ᱦᱮᱡ ᱞᱮᱱᱟᱭ, ᱩᱱᱤᱭᱟᱜ ᱞᱟᱭᱤᱴ ᱥᱟᱣᱩᱱᱰ ᱠᱚ ᱚᱱᱟ ᱦᱚᱸᱠᱚ ᱜᱚᱜ ᱠᱟᱜᱼᱟ, ᱠᱤᱪᱷᱤ ᱥᱴᱮᱡᱽ ᱠᱚ ᱫᱟᱞ ᱨᱟᱹᱯᱩᱫ ᱠᱟᱜᱼᱟ᱾ ᱛᱚ ᱚᱱᱟ ᱦᱚᱸ ᱞᱟᱠᱷ ᱞᱟᱠᱷ ᱴᱟᱠᱟ ᱨᱮᱱᱟᱜ ᱡᱤᱱᱤᱥ, ᱚᱱᱟ ᱨᱤᱠᱚᱵᱷᱟᱨᱤ ᱦᱚᱸ ᱴᱟᱭᱤᱢ ᱞᱟᱜᱟᱜᱼᱟ, ᱚᱠᱛᱚ ᱞᱟᱜᱟᱜᱼᱟ᱾ ᱩᱱᱤᱭᱟᱜ ᱥᱟᱯᱳᱡᱽ ᱛᱮᱦᱮᱧ ᱟᱨᱦᱚᱸ ᱡᱟᱛᱨᱟ ᱛᱟᱦᱮᱸ ᱠᱚᱜᱼᱟ, ᱚᱸᱰᱮ ᱡᱩᱫᱤ ᱟᱡᱟᱜ ᱚᱱᱠᱟ ᱜᱮ ᱵᱟᱝ ᱛᱟᱦᱮᱸ ᱠᱚᱜᱼᱟ ᱥᱴᱮᱡᱽ ᱠᱚ, ᱟᱨᱦᱚᱸ ᱚᱱᱟ ᱥᱴᱮᱡᱽ ᱤᱫᱤ ᱠᱟᱛᱮᱫ ᱜᱮ ᱪᱟᱞᱟᱜᱼᱟᱭ, ᱛᱚᱵᱮ ᱢᱟ ᱮᱴᱠᱮᱴᱚᱬᱮ, ᱩᱱᱤ ᱴᱷᱮᱱ ᱥᱴᱮᱡᱽ ᱯᱨᱚᱵᱞᱮᱢ ᱦᱩᱭ ᱫᱟᱲᱮᱭᱟᱜᱼᱟ᱾ ᱛᱚ ᱱᱚᱜᱼᱚᱭ ᱡᱮ ᱦᱩᱰᱤᱧ ᱦᱩᱰᱤᱧ ᱵᱷᱩᱞ ᱠᱷᱟᱹᱛᱤᱨ ᱩᱱ ᱢᱟᱨᱟᱝ ᱮᱴᱠᱮᱴᱚᱬᱮ ᱦᱩᱭᱱᱟ, ᱱᱚᱣᱟ ᱠᱚᱫᱚ ᱱᱮᱠᱥᱴ ᱡᱟᱦᱟᱸᱭ ᱠᱚᱢᱤᱴᱤ ᱠᱚᱵᱚᱱ ᱠᱚᱨᱟᱣᱮᱫᱼᱟ, ᱠᱟᱹᱴᱤᱡ ᱥᱟᱵᱫᱷᱟᱱ ᱧᱚᱜ ᱵᱚᱱ ᱛᱟᱦᱮᱱ ᱢᱟ, ᱣᱟᱨᱱᱤᱝ ᱞᱮᱠᱟ ᱛᱮᱦᱚᱸ ᱵᱚᱱ ᱵᱩᱡᱷᱟᱹᱣ ᱢᱟ ᱱᱚᱣᱟ ᱵᱷᱤᱰᱤᱭᱳ ᱠᱚᱫᱚ᱾ ᱠᱟᱨᱚᱱ ᱦᱩᱭᱩᱜ ᱠᱟᱱᱟ, ᱟᱵᱚᱨᱮᱱ ᱯᱟᱵᱽᱞᱤᱠ ᱫᱚ ᱟᱹᱰᱤ ᱨᱟᱹᱥᱠᱟᱹ ᱨᱚᱢᱚᱡᱽ ᱨᱮᱫᱚ ᱟᱹᱰᱤ ᱜᱟᱱ ᱠᱚ ᱫᱷᱩᱨᱚᱱᱫᱚᱨᱟ, ᱟᱹᱰᱤ ᱜᱟᱱ ᱠᱚ ᱡᱩᱞᱩᱢ ᱜᱮᱭᱟ᱾ ᱚᱱᱟ ᱠᱷᱟᱹᱛᱤᱨ ᱟᱯᱮ ᱯᱮ ᱧᱮᱞᱮᱜᱼᱟ ᱱᱚᱰᱮ ᱱᱚᱝᱠᱟ ᱠᱚ ᱦᱚᱲ ᱵᱟᱲᱟᱜᱼᱟ, ᱛᱚ ᱟᱯᱮ ᱮᱠᱥᱴᱨᱟ ᱵᱷᱟᱹᱵᱤ ᱠᱟᱜ ᱯᱮ, ᱦᱩᱭ ᱫᱟᱲᱮᱭᱟᱜᱼᱟ ᱟᱨᱦᱚᱸ ᱵᱟᱹᱲᱛᱤ ᱠᱚ ᱦᱚᱲᱚᱜᱼᱟ᱾ ᱚᱱᱟ ᱦᱤᱥᱟᱹᱵ ᱛᱮ ᱯᱩᱞᱤᱥ ᱯᱨᱚᱥᱟᱥᱚᱱᱤᱠ ᱫᱚ ᱵᱮᱵᱚᱥᱛᱷᱟ ᱠᱟᱜ ᱯᱮ, ᱢᱟᱱᱮ ᱥᱤᱠᱩᱨᱤᱴᱤ ᱥᱤᱥᱴᱮᱢ ᱫᱚ ᱠᱟᱹᱴᱤᱡ ᱴᱟᱭᱤᱴ ᱧᱚᱜ ᱠᱟᱜ ᱯᱮ, ᱵᱚᱞᱚ ᱡᱚᱠᱷᱟ, ᱚᱰᱚᱠᱚᱜ ᱡᱚᱠᱷᱟ ᱟᱨ ᱵᱷᱤᱛᱤᱨ ᱨᱮᱦᱚᱸ ᱯᱩᱨᱟᱹ ᱴᱟᱭᱤᱴ ᱠᱟᱜ ᱯᱮ᱾ ᱟᱨ ᱡᱮᱛᱮ ᱴᱟᱭᱤᱴ ᱨᱮᱦᱚᱸ ᱡᱩᱫᱤ ᱯᱟᱵᱽᱞᱤᱠ ᱢᱤᱫ ᱫᱷᱟᱣ ᱮ ᱜᱚᱨᱚᱢ ᱟᱠᱟᱱᱟᱭ, ᱛᱚᱵᱮ ᱚᱸᱰᱮ ᱥᱟᱢᱵᱲᱟᱜ ᱫᱚ ᱢᱩᱥᱠᱤᱞ ᱜᱮᱭᱟ᱾ ᱟᱫᱚ ᱚᱱᱮ ᱵᱷᱩᱞ ᱛᱟᱦᱮᱱ ᱠᱟᱱᱟ, ᱪᱤᱭᱟᱹᱨ ᱡᱟᱦᱟᱸ ᱛᱤᱱᱟᱹᱜ ᱢᱮᱱᱟᱜᱼᱟ, ᱤᱱᱟᱹᱜ ᱜᱮ ᱡᱩᱫᱤ ᱵᱚᱱ ᱟᱹᱠᱷᱨᱤᱧᱟ ᱴᱤᱠᱚᱴ, ᱛᱚᱵᱮ ᱫᱚ ᱱᱟᱯᱟᱭᱚᱜᱼᱟ᱾ ᱟᱵᱚ ᱡᱩᱫᱤ ᱚᱸᱰᱮ ᱠᱷᱚᱡ ᱵᱟᱹᱲᱛᱤ ᱵᱚᱱ ᱟᱹᱠᱷᱨᱤᱧᱟ ᱴᱤᱠᱚᱴ, ᱛᱚᱵᱮ ᱫᱚ ᱟᱹᱰᱤ ᱢᱩᱥᱠᱤᱞᱚᱜᱼᱟ ᱟᱨ ᱚᱱᱟ ᱯᱨᱚᱵᱞᱮᱢ ᱥᱚᱞᱵᱷ ᱫᱚ ᱟᱹᱰᱤ ᱮᱴᱠᱮᱴᱚᱬᱮ ᱜᱮ ᱵᱩᱡᱷᱟᱹᱜᱼᱟ᱾ ᱛᱚ ᱴᱷᱤᱠ ᱜᱮᱭᱟ, ᱱᱚᱜᱼᱚᱭ ᱱᱚᱣᱟ ᱢᱮᱥᱮᱡᱽ ᱜᱮ ᱞᱟᱹᱭ ᱨᱮᱱᱟᱜ ᱛᱟᱦᱮᱸ ᱠᱟᱱ ᱛᱤᱧᱟᱹ᱾ ᱟᱨ ᱱᱤᱦᱟᱹᱛᱤ ᱯᱮ ᱵᱟᱲᱟᱭ ᱠᱮᱜᱼᱟ ᱱᱚᱜᱼᱚᱭ ᱱᱚᱝᱠᱟ ᱮᱴᱠᱮᱴᱚᱬᱮ, ᱚᱠᱚᱭᱟᱜ ᱵᱷᱩᱞ, ᱚᱠᱚᱭᱟᱜ ᱵᱟᱝ ᱵᱷᱩᱞ ᱦᱩᱭ ᱟᱠᱟᱱᱟ, ᱱᱤᱦᱟᱹᱛᱤ ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱟᱯᱮ ᱪᱮᱫ ᱯᱮ ᱵᱷᱟᱹᱵᱤᱭᱮᱜᱼᱟ, ᱨᱤᱭᱮᱞᱤ ᱚᱠᱚᱭᱟᱜ ᱵᱷᱩᱞ ᱦᱩᱭ ᱠᱚᱜᱼᱟ, ᱯᱟᱵᱽᱞᱤᱠᱟᱜ ᱥᱮ ᱡᱟᱛᱨᱟ ᱯᱟᱨᱴᱤᱭᱟᱜ ᱥᱮ ᱠᱚᱢᱤᱴᱤᱭᱟᱜ, ᱚᱠᱚᱭᱟᱜ ᱵᱷᱩᱞ ᱠᱟᱱᱟ? ᱟᱯᱮ ᱩᱭᱦᱟᱹᱨ ᱠᱟᱛᱮᱫ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾